ᱢᱟᱱᱮ ᱴᱮᱲᱦᱟᱜ ᱠᱟᱱᱟ᱾ ᱟᱫᱚ ᱱᱤᱛᱚᱜ ᱟᱵᱚ ᱫᱚ ᱱᱚᱣᱟ ᱜᱮ ᱱᱤᱛᱚᱜ ᱫᱚ ᱦᱟᱝᱜᱟᱢᱟ ᱦᱩᱭᱩᱜ ᱛᱟᱵᱚᱱᱟ ᱡᱮ ᱟᱛᱳ ᱟᱛᱳ ᱨᱮ ᱪᱟᱞᱟᱣ ᱠᱟᱛᱮ, ᱵᱳᱭᱴᱷᱚᱠ ᱠᱟᱛᱮ, ᱜᱟᱞᱢᱟᱨᱟᱣ ᱠᱟᱛᱮ, ᱪᱤᱨᱜᱩᱴ ᱠᱚ ᱯᱟᱥᱱᱟᱣ ᱠᱟᱛᱮ᱾ ᱟᱫᱚ ᱱᱚᱣᱟ ᱟᱞᱮ ᱢᱟᱞᱫᱟ ᱡᱳᱱ ᱨᱮ ᱯᱩᱨᱟᱹ ᱢᱟᱱᱮ ᱠᱟᱛᱷᱟ ᱛᱮᱢᱟ ᱯᱩᱨᱟᱹᱣ ᱠᱟᱱᱟ, ᱟᱨ ᱞᱟᱦᱟ ᱛᱮᱦᱚᱸ ᱪᱤᱨᱜᱩᱴ ᱦᱚᱸ ᱟᱹᱰᱤ ᱜᱟᱱ ᱦᱟᱹᱴᱤᱧ ᱟᱠᱟᱱᱟ᱾ ᱟᱫᱚ ᱱᱤᱛᱚᱜ ᱫᱚ ᱱᱚᱜᱼᱚᱭ ᱵᱟᱹᱨᱥᱟᱹ ᱯᱟᱨᱚᱢ ᱛᱮ ᱱᱚᱝᱠᱟ ᱵᱟᱭ ᱦᱩᱭ ᱫᱟᱲᱮ ᱠᱟᱣᱫᱟ, ᱞᱮᱠᱤᱱ ᱱᱚᱣᱟ ᱞᱟᱜᱟᱛᱟᱨ ᱪᱟᱞᱟᱜ ᱠᱟᱱᱟ᱾ ᱱᱚᱜᱼᱚᱭ ᱡᱟᱦᱟᱸ ᱫᱚ ᱱᱚᱜᱼᱚᱭ ᱛᱮᱦᱮᱧ ᱦᱩᱭᱩᱜ ᱠᱟᱱᱟ 20 ᱛᱟᱹᱨᱤᱠᱷ, ᱱᱚᱣᱟ 17-18 ᱛᱟᱹᱨᱤᱠᱷ ᱱᱚᱣᱟ ᱜᱟᱞᱢᱟᱨᱟᱣ ᱦᱩᱭ ᱠᱟᱱᱟ ᱡᱮ ᱟᱵᱚ ᱟᱛᱳ ᱟᱛᱳ ᱱᱚᱣᱟ ᱵᱚᱱ ᱠᱚᱵᱷᱟᱨ ᱜᱮᱭᱟ᱾ ᱟᱨ ᱱᱤᱭᱟᱹᱛᱮ ᱵᱩᱡᱷᱟᱹᱜ ᱠᱟᱱᱟ ᱡᱮ ᱟᱵᱚ ᱥᱮᱸᱜᱮᱞ ᱚᱵᱷᱤᱭᱟᱱ ᱪᱷᱟᱲᱟ ᱟᱨ ᱮᱴᱟᱜ ᱠᱚᱫᱚ ᱢᱟᱱᱮ ᱱᱚᱝᱠᱟᱱᱟᱜ ᱢᱩᱫᱽᱫᱟ ᱫᱚ ᱵᱟᱹᱱᱩᱜ ᱛᱟᱠᱚᱣᱟ᱾ ᱩᱱᱠᱩ ᱫᱚ ᱠᱷᱟᱹᱞᱤ ᱵᱷᱳᱴ ᱟᱨ ᱱᱳᱴ, ᱱᱚᱣᱟ ᱜᱮ᱾ ᱡᱟᱦᱟᱸ ᱡᱷᱟᱲᱠᱷᱚᱸᱰ ᱨᱮ ᱟᱵᱚᱭᱤᱡ ᱥᱚᱨᱠᱟᱨ, ᱡᱟᱦᱟᱸ ᱦᱮᱢᱚᱱᱛᱚ ᱥᱚᱨᱮᱱ ᱜᱚᱢᱠᱮᱭ ᱢᱮᱱ ᱠᱟᱜ, ᱩᱱᱤ ᱫᱚ ᱵᱷᱳᱴ ᱟᱨ ᱱᱳᱴ, ᱤᱱᱟᱹ ᱪᱷᱟᱲᱟ ᱫᱚ ᱟᱵᱚᱣᱟᱜ ᱡᱮ ᱨᱟᱡᱽ ᱵᱷᱟᱥᱟ ᱦᱩᱭᱩᱜᱼᱟ, ᱟᱵᱚᱣᱟᱜ ᱡᱮ ᱥᱟᱨᱱᱟ ᱫᱷᱚᱨᱚᱢ ᱠᱚᱞᱚᱢ ᱠᱳᱰ ᱦᱩᱭᱩᱜᱼᱟ, ᱱᱚᱣᱟ ᱨᱮᱱᱟᱜ ᱪᱮᱛᱟᱣᱱᱟ ᱥᱮ ᱢᱟᱹᱡᱷᱤ ᱠᱚᱦᱚᱸ ᱱᱚᱜᱼᱚᱭ ᱩᱢᱩᱜ ᱵᱩᱞᱩᱜ ᱨᱮᱜᱮ ᱢᱮᱱᱟᱜᱼᱟ᱾ ᱱᱚᱜᱼᱚᱭ ᱪᱟᱹᱢᱯᱟᱹᱭ ᱥᱚᱨᱮᱱᱮ ᱛᱟᱦᱮᱸ ᱠᱟᱱᱟ, ᱩᱱ ᱥᱚᱢᱚᱭ ᱢᱤᱫᱴᱮᱡ ᱯᱨᱳᱜᱨᱟᱢ ᱨᱮᱞᱤᱧ ᱧᱮᱞ ᱠᱮᱫᱟ ᱱᱚᱣᱟ ᱦᱳᱣᱟᱴᱥᱮᱯ ᱨᱮ, ᱡᱮ ᱩᱱᱤ ᱫᱚ ᱚᱱᱟ ᱱᱮᱥᱟ ᱢᱩᱠᱛᱚ ᱡᱷᱟᱲᱠᱷᱚᱸᱰ ᱛᱮᱭᱟᱨ ᱨᱮᱱᱟᱜ ᱱᱚᱝᱠᱟ ᱵᱤᱪᱟᱹᱨᱮ ᱫᱚᱦᱚ ᱞᱮᱫᱟ᱾ ᱟᱫᱚ ᱱᱩᱭ ᱟᱨᱦᱚᱸ ᱩᱱᱤ ᱢᱟᱭ ᱨᱤᱡᱟᱭᱤᱱᱟ, ᱱᱤᱛᱚᱜ ᱢᱟ ᱱᱩᱭ ᱦᱮᱢᱚᱱᱛᱚ ᱥᱚᱨᱮᱱ ᱜᱮ, ᱱᱩᱭ ᱢᱟ ᱯᱚᱭᱥᱟᱭ ᱮᱢᱟ ᱠᱚ ᱠᱟᱱᱟ, ᱢᱟᱹᱡᱷᱤ ᱠᱚ ᱵᱟᱧᱪᱟᱣ ᱠᱟᱱᱟ, ᱛᱤᱱᱟᱹᱜ ᱠᱟᱛᱮ ᱵᱷᱟᱛᱟᱭ ᱮᱢᱟ ᱠᱚᱣᱟ᱾ ᱛᱟᱨ ᱢᱟᱱᱮ ᱱᱚᱜᱼᱚᱭ ᱫᱟᱨᱟᱭ ᱠᱟᱱ ᱵᱷᱳᱴ ᱦᱩᱭᱩᱜ, ᱤᱞᱮᱠᱥᱚᱱ ᱦᱩᱭᱩᱜ, ᱚᱱᱟᱨᱮ ᱱᱩᱭ ᱫᱚ ᱢᱟᱱᱮ ᱥᱟᱵ ᱫᱚᱦᱚ ᱠᱟᱠᱚᱣᱟᱭ, ᱱᱚᱝᱠᱟᱱᱟᱜ ᱯᱚᱨᱤᱠᱚᱞᱯᱚᱱᱟ ᱪᱟᱞᱟᱣ ᱠᱚᱜᱼᱟ᱾ ᱟᱨ ᱱᱚᱜᱼᱚᱭ ᱡᱮ ᱱᱩᱱᱟᱹᱜ ᱜᱟᱱ ᱟᱵᱚ ᱡᱷᱟᱲᱠᱷᱚᱸᱰ ᱨᱮ ᱟᱹᱰᱤ ᱨᱚᱠᱚᱢ ᱰᱟᱹᱱ ᱰᱟᱹᱯᱟᱹᱱ ᱱᱚᱣᱟ ᱢᱮᱱᱟᱜ ᱜᱮ, ᱱᱚᱣᱟ ᱪᱷᱟᱛᱨᱚ ᱡᱩᱵᱚ ᱪᱷᱟᱛᱨᱚ ᱱᱩᱠᱩ ᱦᱚᱸᱠᱚ ᱫᱟᱞ ᱦᱚᱪᱚᱭᱮᱱᱟ, ᱚᱱᱟ ᱨᱮᱱᱟᱜ ᱠᱳᱱᱳ ᱜᱩᱨᱩᱛᱛᱚ ᱵᱟᱹᱱᱩᱜ ᱛᱮ ᱱᱩᱭ ᱴᱷᱮᱱ᱾ ᱟᱫᱚ ᱱᱤᱛᱚᱜ ᱟᱵᱚ ᱴᱷᱮᱱ ᱵᱤᱪᱟᱹᱨ ᱦᱮᱡ ᱠᱟᱱᱟ, ᱟᱵᱚ ᱱᱚᱣᱟ ᱠᱚ ᱵᱤᱪᱟᱹᱨ ᱵᱚᱱ ᱥᱟᱢᱟᱝ ᱫᱟ, ᱟᱨ ᱤᱱᱟᱹ ᱛᱮᱜᱮ ᱟᱵᱚ ᱱᱚᱜᱼᱚᱭ ᱞᱟᱜᱟᱛᱟᱨ ᱱᱚᱜᱼᱚᱭ ᱵᱤᱪᱟᱹᱨ ᱫᱚᱦᱚ ᱠᱟᱛᱮ ᱟᱵᱚ ᱴᱷᱮᱱ ᱡᱩᱢᱤᱫ ᱫᱟᱲᱮ ᱟᱨ ᱵᱤᱪᱟᱹᱨ ᱫᱟᱲᱮ ᱟᱵᱚ ᱵᱚᱱ ᱥᱟᱢᱟᱝ ᱫᱟᱲᱮᱭᱟᱜ ᱠᱟᱱᱟ ᱥᱮᱸᱜᱮᱞ ᱚᱵᱷᱤᱡᱟᱱ ᱠᱟᱨᱚᱱ ᱛᱮᱜᱮ᱾ ᱟᱨ ᱵᱟᱠᱷᱟᱡ ᱟᱵᱚ ᱦᱚᱸ ᱳᱭ ᱨᱚᱠᱚᱢ ᱜᱮᱛᱚ, ᱢᱟᱱᱮ ᱱᱤᱛᱚᱜ ᱫᱚ ᱥᱮᱸᱜᱮᱞᱟᱜ ᱵᱤᱪᱟᱹᱨᱮᱢ ᱧᱟᱢ ᱠᱮᱫᱟ, ᱟᱢ ᱦᱚᱸᱢ ᱥᱟᱞᱜᱟᱣ ᱮᱱᱟ ᱱᱚᱝᱠᱟ᱾ ᱟᱨ ᱡᱟᱦᱟᱸ ᱛᱤᱱᱟᱹᱜ ᱱᱚᱜᱼᱚᱭ ᱞᱟᱦᱟ ᱞᱟᱦᱟ ᱢᱟᱪᱷᱮ ᱱᱚᱣᱟ ᱢᱟᱥ ᱨᱮᱜᱮ 23 ᱛᱟᱹᱨᱤᱠᱷ ᱨᱮᱱᱟᱜ ᱯᱟᱨᱞᱟᱢᱮᱱᱴ ᱨᱮ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱛᱮ, ᱥᱟᱨᱱᱟ ᱫᱷᱚᱨᱚᱢ ᱞᱟᱹᱜᱤᱫ ᱛᱮ, ᱠᱳᱰ ᱞᱟᱹᱜᱤᱫ ᱛᱮ ᱱᱚᱜᱼᱚᱭ ᱟᱹᱰᱤ ᱜᱟᱱ ᱤᱭᱟᱹ ᱠᱚ, ᱮᱢᱯᱤ ᱠᱚ ᱞᱟᱹᱭ ᱨᱟᱠᱟᱵ ᱠᱟᱜ᱾ ᱟᱫᱚ ᱱᱚᱣᱟᱛᱮ ᱢᱤᱫᱴᱮᱡ ᱮᱱᱟᱨᱡᱤ ᱧᱟᱢᱚᱜ ᱠᱟᱱᱟ ᱡᱮ ᱟᱵᱚ ᱴᱷᱮᱱ ᱵᱟᱝ ᱯᱟᱹᱛᱭᱟᱹᱣ ᱦᱤᱡᱩᱜ ᱠᱟᱱᱟ ᱡᱮ ᱱᱚᱜᱼᱚᱭ ᱟᱭᱤᱱ ᱥᱚᱵᱷᱟ ᱨᱮᱦᱚᱸ, ᱢᱟᱱᱮ ᱯᱟᱨᱞᱟᱢᱮᱱᱴ ᱨᱮᱦᱚᱸ, ᱞᱳᱠ ᱥᱚᱵᱷᱟ ᱨᱮᱦᱚᱸ ᱱᱚᱣᱟ ᱠᱚ ᱨᱚᱲ ᱨᱟᱠᱟᱵ ᱫᱟ᱾ ᱟᱨᱦᱚᱸ ᱱᱤᱛᱚᱜ ᱡᱩᱫᱤ ᱱᱩᱠᱩ ᱡᱟᱦᱟᱸ ᱢᱮᱱᱮᱫ ᱫᱚ, ᱩᱱᱤ ᱡᱩᱫᱤ ᱯᱟᱨᱞᱟᱢᱮᱱᱴ ᱨᱮ ᱨᱚᱲ ᱞᱮᱠᱷᱟᱡ, ᱛᱟᱦᱞᱮ ᱟᱵᱚ ᱴᱷᱮᱱ ᱟᱨᱦᱚᱸ ᱡᱟᱹᱥᱛᱤ ᱯᱟᱣᱟᱨ ᱦᱤᱡᱩᱜᱼᱟ, ᱟᱨᱦᱚᱸ ᱟᱵᱚ ᱵᱚ ᱠᱩᱨᱩᱢᱩᱴᱩᱭᱟ᱾ ᱟᱫᱚ ᱱᱤᱛᱚᱜ ᱧᱮᱞᱚᱜ ᱠᱟᱱᱟ ᱡᱮ ᱟᱵᱚ ᱴᱷᱮᱱ ᱜᱚᱝᱠᱮᱭᱟᱜ ᱡᱟᱦᱟᱸ ᱰᱨᱤᱢ ᱛᱟᱭ, ᱚᱱᱟ ᱥᱚᱯᱱᱚ ᱯᱩᱨᱚᱱᱟ, ᱩᱱᱤᱭᱟᱜ ᱵᱟᱧᱪᱟᱣ ᱛᱟᱦᱮᱸ ᱨᱮᱜᱮ ᱟᱵᱚ ᱱᱚᱣᱟ ᱠᱚᱨᱟᱣ ᱠᱟᱛᱮ ᱫᱮᱠᱷᱟᱣ ᱦᱩᱭᱩᱜ ᱛᱟᱵᱚᱱᱟ᱾ ᱟᱨ ᱡᱟᱦᱟᱸ ᱛᱤᱱᱟᱹᱜ ᱢᱩᱫᱽᱫᱟᱹ, ᱱᱚᱣᱟ ᱫᱚ ᱵᱟᱨ ᱵᱟᱨ ᱜᱮ ᱟᱵᱚ ᱦᱟᱢᱞᱟ ᱦᱩᱭᱩᱜ ᱛᱟᱵᱚᱱᱟ, ᱛᱚᱵᱮ ᱟᱱᱟᱜ ᱜᱮ ᱟᱵᱚ ᱴᱷᱮᱱ ᱡᱩᱢᱤᱫ ᱦᱚᱸ ᱦᱩᱭᱩᱜᱼᱟ ᱟᱨ ᱡᱤᱛᱠᱟᱹᱨ ᱦᱩᱭᱩᱜᱼᱟ᱾ ᱟᱫᱚ ᱴᱷᱤᱠ ᱜᱮᱭᱟ, ᱟᱹᱞᱤᱧ ᱱᱤᱭᱟᱹ ᱠᱚ ᱵᱟᱨ ᱠᱟᱛᱷᱟ ᱞᱤᱧ ᱢᱮᱱ ᱠᱮᱫᱟ, ᱱᱤᱭᱟᱹ ᱠᱚ ᱢᱮᱱ ᱠᱟᱛᱮ ᱜᱮᱞᱤᱧ ᱢᱩᱪᱟᱹᱫ ᱮᱫᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱡᱚᱦᱟᱨ᱾ ᱟᱵᱚ ᱛᱟᱞᱟ ᱠᱷᱚᱱ ᱦᱚᱨᱤ ᱢᱩᱨᱢᱩ ᱜᱚᱢᱠᱮ ᱛᱟᱵᱚ ᱢᱟᱞᱫᱟ ᱡᱚᱱ ᱠᱷᱚᱱ ᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱟᱨ ᱠᱟᱹᱢᱤ ᱠᱚ, ᱟᱵᱚᱣᱟᱜ ᱠᱟᱹᱢᱤ ᱠᱤᱱ ᱡᱟᱹᱨᱤ ᱫᱚᱦᱚ ᱟᱠᱟᱫᱼᱟ᱾ ᱟᱨ ᱱᱚᱜᱼᱚᱭ ᱥᱟᱨᱟ ᱡᱟᱦᱟᱸ ᱠᱤᱱ ᱞᱟᱹᱭ ᱠᱮᱫ ᱛᱟᱵᱚᱱᱟ, ᱟᱵᱚ ᱡᱟᱦᱟᱸ ᱦᱟᱢᱞᱟ ᱵᱚ ᱨᱟᱠᱟᱵ ᱟᱠᱟᱫᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱵᱤᱪᱟᱹᱨ, ᱱᱚᱣᱟ ᱱᱟᱨᱟ ᱛᱮᱜᱮ ᱱᱩᱭ ᱥᱚᱢᱟᱡᱮ ᱥᱚᱡᱷᱮᱜᱼᱟ᱾ ᱢᱮᱱᱠᱷᱟᱱ ᱱᱚᱰᱮ ᱟᱵᱚ ᱡᱟᱦᱟᱸ ᱪᱤᱨᱠᱩᱴ ᱨᱮᱵᱚ ᱚᱞ ᱟᱠᱟᱫᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱪᱮᱫᱟᱜ? ᱡᱮ ᱱᱩᱠᱩ ᱥᱟᱸᱜᱮ ᱢᱟᱹᱡᱷᱤ ᱵᱟᱵᱟ ᱫᱚ ᱱᱤᱛ ᱦᱚᱸ ᱟᱹᱛᱩ ᱥᱚᱢᱟᱡᱽ ᱵᱟᱧᱪᱟᱣ ᱨᱮ ᱵᱟᱠᱚ ᱥᱚᱦᱚᱡᱳᱜᱮᱜᱼᱟ᱾ ᱱᱤᱛ ᱫᱷᱟᱹᱨᱤᱡ ᱚᱠᱟ ᱟᱹᱛᱩ ᱨᱮᱱ ᱢᱟᱹᱡᱷᱤ ᱦᱚᱸ ᱵᱟᱠᱚ ᱵᱤᱪᱟᱹᱨᱮᱜᱼᱟ᱾ ᱡᱟᱦᱟᱸ ᱯᱚᱨᱮ ᱟᱹᱛᱩ ᱥᱚᱢᱟᱡᱽ ᱜᱩᱡᱩᱜ ᱠᱟᱱᱟ, ᱟᱹᱛᱩ ᱥᱚᱢᱟᱡᱽ ᱨᱮᱱ ᱦᱚᱲᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱡᱚᱜ ᱠᱟᱱᱟ᱾ ᱱᱚᱣᱟ ᱟᱵᱚ 1 ᱱᱚᱢᱵᱚᱨ ᱯᱚᱭᱮᱱᱴ ᱨᱮ ᱟᱵᱚ ᱚᱱᱟ ᱪᱤᱨᱠᱩᱴ ᱨᱮᱵᱚ ᱚᱞ ᱟᱠᱟᱫᱼᱟ᱾ ᱫᱚᱥᱟᱨ ᱫᱚ ᱡᱮ ᱱᱩᱠᱩ ᱚᱫᱷᱤᱠᱟᱝᱥᱚ ᱢᱟᱹᱡᱷᱤ ᱯᱟᱨᱜᱟᱱᱟ, ᱚᱫᱷᱤᱠᱟᱝᱥᱚ ᱢᱟᱹᱡᱷᱤ ᱫᱚ ᱟᱹᱫᱤᱵᱟᱹᱥᱤ ᱮᱡᱮᱱᱰᱟ, ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱢᱟᱨᱟᱝ ᱵᱩᱨᱩ, ᱰᱚᱢᱤᱥᱟᱭᱤᱞ ᱟᱨᱚᱠᱥᱚᱱ, ᱱᱚᱣᱟ ᱠᱚ ᱵᱟᱧᱪᱟᱣ ᱞᱟᱹᱜᱤᱫ ᱦᱚᱸ ᱵᱟᱠᱚ ᱥᱚᱦᱚᱡᱳᱜᱮᱜᱼᱟ᱾ ᱱᱚᱣᱟ ᱠᱚ ᱵᱟᱧᱪᱟᱣ ᱞᱟᱹᱜᱤᱫ ᱵᱟᱠᱚ ᱜᱟᱞᱢᱟᱨᱟᱣᱮᱫᱼᱟ᱾ ᱮᱱᱠᱷᱟᱱ ᱱᱚᱝᱠᱟᱱ ᱠᱚᱫᱚ ᱵᱚᱫᱚᱞ ᱜᱮ ᱫᱚᱨᱠᱟᱨ᱾ ᱟᱡᱟᱜ ᱟᱹᱛᱩ ᱥᱚᱢᱟᱡᱽ ᱨᱤᱱ ᱦᱚᱲᱟᱜ ᱡᱩᱫᱤ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱨᱮ ᱵᱟᱭ ᱜᱟᱞᱢᱟᱨᱟᱣᱮᱫᱼᱟ, ᱵᱟᱭ ᱢᱤᱴᱤᱝᱮᱜᱼᱟ, ᱮᱱᱠᱷᱟᱱ ᱱᱩᱭ ᱢᱟᱹᱡᱷᱤ ᱫᱚᱦᱚ ᱠᱟᱛᱮ ᱫᱚ ᱪᱮᱫ? ᱟᱨ ᱚᱱᱠᱟᱱ ᱠᱚ ᱢᱮᱱᱟᱜ ᱠᱚᱣᱟ, ᱱᱤᱛ ᱦᱚᱸ ᱵᱟᱠᱚ ᱵᱚᱫᱚᱞᱮᱫ ᱠᱚᱣᱟ᱾ ᱮᱱᱠᱷᱟᱱ ᱱᱚᱣᱟ ᱫᱚ ᱢᱤᱫᱴᱟᱝ ᱥᱚᱢᱟᱡᱽ ᱛᱟᱵᱚ, ᱱᱚᱣᱟ ᱵᱤᱪᱟᱹᱨ ᱛᱮ, ᱱᱚᱣᱟ ᱯᱚᱭᱮᱱᱴ ᱛᱮᱫᱚ ᱢᱤᱫᱴᱟᱝ ᱥᱚᱢᱟᱡᱽ ᱨᱮ ᱥᱩᱫᱷᱟᱹᱨ ᱦᱤᱡᱩᱜ ᱨᱮᱱᱟᱜ ᱢᱤᱫᱴᱟᱝ ᱱᱟᱨᱟ ᱠᱟᱱ ᱛᱟᱵᱚᱱᱟ᱾ 3 ᱱᱚᱢᱵᱚᱨ ᱯᱚᱭᱮᱱᱴ ᱨᱮ ᱟᱵᱚ ᱪᱤᱴᱠᱩᱴ ᱨᱮ ᱚᱞ ᱟᱠᱟᱱᱟ, ᱟᱹᱫᱤᱵᱟᱹᱥᱤ ᱮᱡᱮᱱᱰᱟ ᱞᱟᱹᱜᱤᱫ ᱱᱩᱠᱩ ᱚᱠᱟ ᱟᱹᱛᱩ ᱨᱮᱦᱚᱸ ᱵᱟᱠᱚ ᱜᱟᱞᱢᱟᱨᱟᱣᱮᱫᱼᱟ᱾ ᱚᱱᱠᱟᱜᱮ 4 ᱱᱚᱢᱵᱚᱨ ᱨᱮᱫᱚ ᱟᱵᱚᱣᱟᱜ ᱯᱚᱭᱮᱱᱴ ᱢᱮᱱᱟᱜᱼᱟ ᱡᱮ ᱱᱩᱠᱩ ᱢᱟᱹᱡᱷᱤ ᱫᱚ ᱨᱟᱡᱽᱛᱟᱱᱛᱨᱤᱠ ᱞᱮᱠᱟᱛᱮ ᱵᱚᱝᱥᱟᱱᱩᱜᱚᱛ ᱠᱚ ᱱᱩᱠᱩ ᱫᱚᱠᱚ ᱵᱮᱱᱟᱣ ᱟᱠᱟᱱᱟ᱾ ᱟᱨ ᱱᱩᱠᱩ ᱵᱚᱝᱥᱟᱱᱩᱜᱚᱛ ᱢᱟᱹᱡᱷᱤ ᱯᱟᱨᱜᱟᱱᱟ ᱡᱟᱦᱟᱸ ᱵᱮᱵᱚᱥᱛᱷᱟ ᱠᱷᱟᱹᱛᱤᱨ ᱛᱮ ᱟᱹᱛᱩ ᱨᱮ ᱟᱵᱚᱨᱮᱱ ᱱᱤᱨᱫᱳᱥ ᱦᱚᱲ, ᱱᱤᱨᱫᱳᱥ ᱦᱚᱲ ᱥᱟᱞᱟᱜ ᱛᱮ ᱚᱱᱟ ᱟᱹᱛᱩ ᱥᱚᱢᱟᱡᱽ ᱵᱩᱡᱩᱜ ᱠᱟᱱᱟ᱾ ᱟᱨ ᱱᱩᱠᱩ ᱢᱟᱹᱡᱷᱤ ᱠᱚᱫᱚ ᱵᱟᱠᱷᱟᱱ ᱱᱚᱣᱟ ᱵᱚᱝᱥᱟᱱᱩᱜᱚᱛ ᱢᱟᱹᱡᱷᱤ ᱯᱟᱨᱜᱟᱱᱟ ᱵᱮᱵᱚᱥᱛᱷᱟ ᱛᱮᱫᱚ ᱢᱟᱱᱮ ᱥᱟᱸᱜᱮ ᱵᱟᱝ ᱚᱞ ᱯᱟᱲᱦᱟᱣ ᱠᱚ, ᱥᱚᱝᱵᱤᱫᱷᱟᱱ ᱟᱹᱭᱤᱱ ᱠᱟᱹᱱᱩᱱ ᱵᱟᱝ ᱵᱩᱡᱷᱟᱹᱣ ᱠᱚ, ᱵᱩᱞᱩᱜ ᱠᱚ, ᱱᱚᱜᱼᱚ ᱱᱚᱝᱠᱟᱱ ᱠᱚ ᱢᱮᱱᱟᱜ ᱠᱚᱣᱟ᱾ ᱱᱩᱠᱩ ᱫᱚ ᱥᱚᱝᱵᱤᱫᱷᱟᱱ ᱟᱨ ᱜᱚᱱᱚᱛᱚᱱᱛᱨᱚ ᱵᱤᱨᱳᱫᱷᱤ ᱦᱚᱸ ᱠᱟᱱᱟ ᱜᱮᱭᱟ ᱠᱚ᱾ ᱵᱟᱠᱚ ᱢᱟᱱᱟᱣᱟ, ᱵᱟᱠᱚ ᱵᱩᱡᱷᱟᱹᱣᱟ᱾ ᱢᱟᱱᱚᱵ ᱚᱫᱷᱤᱠᱟᱨ ᱦᱚᱸ ᱱᱩᱠᱩ ᱫᱚ ᱵᱟᱠᱚ ᱵᱩᱡᱷᱟᱹᱣᱟ, ᱵᱟᱠᱚ ᱢᱟᱱᱟᱣᱟ᱾ ᱟᱨ ᱚᱱᱠᱟᱛᱮ ᱟᱵᱚᱣᱟᱜ ᱢᱚᱬᱮ ᱜᱚᱴᱟᱝ ᱯᱚᱭᱮᱱᱴ ᱨᱮᱫᱚ ᱛᱟᱦᱮᱸ ᱠᱟᱱᱟ ᱟᱹᱫᱤᱵᱟᱹᱥᱤ ᱮᱡᱮᱱᱰᱟ ᱪᱮᱛᱟᱱ ᱨᱮ ᱡᱟᱦᱟᱸ ᱠᱚ ᱛᱷᱤᱨ ᱟᱠᱟᱱ, ᱡᱟᱹᱯᱤᱫ ᱟᱠᱟᱱ ᱥᱟᱢᱟᱡᱤᱠ ᱨᱟᱡᱽᱱᱤᱛᱤᱠ ᱱᱮᱛᱟ ᱠᱚ ᱟᱨ ᱥᱚᱝᱜᱚᱴᱷᱚᱱ ᱠᱚ, ᱱᱩᱠᱩ ᱫᱚ ᱟᱹᱛᱩ ᱥᱚᱢᱟᱡᱽ ᱨᱮᱱ ᱵᱟᱹᱭᱨᱤ ᱞᱮᱠᱟ ᱢᱮᱱᱟᱜ ᱠᱚᱣᱟ, ᱵᱟᱹᱭᱨᱤ ᱠᱟᱱ ᱜᱮᱭᱟ ᱠᱚ᱾ ᱱᱩᱠᱩ ᱫᱚ ᱟᱹᱫᱤᱵᱟᱹᱥᱤ ᱮᱡᱮᱱᱰᱟ ᱪᱮᱛᱟᱱ ᱨᱮᱠᱚ ᱛᱷᱤᱨ ᱟᱠᱟᱱᱟ᱾ ᱨᱟᱡᱽᱱᱤᱛᱤᱠ ᱱᱮᱛᱟ ᱠᱚ ᱦᱩᱭᱩᱜ ᱟᱨ ᱥᱟᱢᱟᱡᱤᱠ ᱱᱮᱛᱟ ᱠᱚ ᱦᱩᱭᱩᱜ, ᱦᱟᱥᱟ ᱵᱷᱟᱥᱟ ᱡᱟᱹᱛᱤ ᱫᱷᱚᱨᱚᱢ, ᱥᱚᱝᱵᱤᱫᱷᱟᱱ ᱞᱟᱹᱜᱩ, ᱥᱚᱢᱟᱡᱽ ᱥᱩᱫᱷᱟᱹᱨ ᱞᱟᱹᱜᱤᱫ ᱡᱩᱫᱤ ᱱᱚᱣᱟ ᱵᱟᱠᱚ ᱨᱚᱲ ᱠᱟᱱᱟ, ᱱᱩᱠᱩ ᱫᱚᱠᱚ ᱵᱟᱹᱭᱨᱤ ᱠᱟᱱ ᱜᱮᱭᱟ᱾ ᱟᱫᱚ ᱱᱚᱣᱟ ᱵᱤᱪᱟᱹᱨ ᱛᱮ ᱱᱤᱛᱚᱜ ᱥᱚᱢᱟᱡᱽ ᱨᱮ ᱱᱚᱣᱟ ᱪᱤᱨᱠᱩᱴ ᱢᱟᱫᱽᱫᱷᱚᱢ ᱛᱮ ᱥᱮᱴᱮᱨ ᱟᱠᱟᱱᱟ᱾ ᱢᱮᱱᱠᱷᱟᱱ ᱱᱚᱣᱟ ᱫᱚ ᱱᱤᱛ ᱦᱚᱸᱵᱚ ᱡᱟᱹᱨᱤ ᱫᱚᱦᱚᱭᱟ, ᱱᱤᱛ ᱦᱚᱸ ᱟᱨᱦᱚᱸ ᱪᱤᱨᱠᱩᱴ ᱠᱚ ᱦᱟᱹᱴᱤᱧ ᱠᱟᱛᱮ ᱱᱚᱰᱮ ᱞᱟᱜᱟᱛᱟᱨ ᱱᱚᱣᱟ ᱪᱤᱨᱠᱩᱴ ᱢᱟᱫᱽᱫᱷᱚᱢ ᱛᱮ ᱟᱵᱚ ᱵᱚ ᱦᱟᱢᱞᱟ ᱵᱚ ᱨᱟᱠᱟᱵᱟ᱾ ᱟᱫᱚ ᱱᱚᱣᱟ ᱠᱟᱛᱷᱟ ᱛᱟᱵᱚ ᱟᱵᱚ ᱛᱟᱞᱟᱨᱮ ᱦᱚᱨᱤ ᱢᱩᱨᱢᱩ ᱜᱚᱢᱠᱮ ᱢᱟᱞᱫᱟ ᱠᱷᱚᱱ ᱠᱤᱱ ᱞᱟᱹᱭ ᱟᱸᱡᱚᱢᱟᱫ ᱵᱚᱱᱟ᱾ ᱟᱫᱚ ᱢᱟ ᱱᱤᱛᱚᱜ ᱫᱚ ᱟᱵᱚᱨᱮᱱ ᱥᱟᱸᱜᱮ ᱱᱮᱛᱟ ᱵᱚ ᱥᱮᱴᱮᱨ ᱤᱫᱤᱭᱮᱱᱟ᱾ ᱟᱫᱚ ᱢᱟ ᱟᱯᱮ ᱠᱚᱣᱟᱜ ᱠᱟᱛᱷᱟ ᱯᱟᱹᱨᱤ ᱵᱚ ᱟᱸᱡᱚᱢᱟ᱾ ᱢᱟᱹᱭᱤᱠ ᱡᱷᱤᱡ ᱠᱟᱛᱮ ᱠᱟᱛᱷᱟ ᱠᱚ ᱫᱚᱦᱚᱭ ᱛᱟᱵᱚᱱ ᱯᱮ᱾ ᱟᱫᱚ ᱜᱚᱢᱠᱮ ᱠᱚ ᱛᱟᱵᱚ ᱢᱟ ᱟᱯᱮ ᱠᱚᱣᱟᱜ ᱨᱤᱯᱳᱨᱴ ᱵᱚ ᱟᱸᱡᱚᱢᱟ, ᱡᱟᱦᱟᱱᱟᱜ ᱠᱟᱛᱷᱟ ᱠᱚᱦᱚᱸ ᱵᱚ ᱟᱸᱡᱚᱢᱟ᱾ ᱦᱮᱸ ᱜᱚᱢᱠᱮ, ᱥᱟᱱᱟᱢ ᱠᱚ ᱡᱚᱦᱟᱨ᱾ ᱤᱧ ᱥᱤᱛᱟᱨᱟᱢ ᱢᱟᱹᱡᱷᱤ, ᱟᱸᱡᱚᱢᱚᱜ ᱠᱟᱱᱟ? ᱟᱹᱰᱤ ᱵᱮᱥ ᱜᱚᱢᱠᱮ ᱟᱸᱡᱚᱢᱚᱜ ᱠᱟᱱᱟ, ᱢᱟ ᱡᱚᱦᱟᱨ᱾ ᱦᱮᱸ, ᱡᱚᱦᱟᱨ᱾ ᱟᱫᱚ 1-2 ᱢᱤᱱᱤᱴ ᱟᱹᱞᱤᱧ ᱦᱚᱸ ᱛᱷᱚᱲᱟ ᱵᱤᱪᱟᱹᱨ ᱞᱮᱠᱟᱛᱮ ᱨᱚᱲ ᱥᱟᱱᱟᱭᱮᱫ ᱞᱤᱧᱟ᱾ ᱟᱫᱚ ᱢᱟ ᱛᱮᱦᱮᱧᱟᱜ ᱥᱤᱸᱜᱟᱹᱲ ᱧᱩᱢ ᱨᱮ ᱥᱮᱞᱮᱫ ᱟᱠᱟᱱ ᱟᱵᱚᱨᱮᱱ ᱯᱟᱹᱨᱥᱤ ᱦᱩᱞᱜᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱡᱟᱦᱮᱨ ᱟᱭᱳ ᱞᱮᱠᱟᱛᱮ ᱱᱚᱣᱟ ᱫᱷᱟᱹᱨᱛᱤ ᱨᱮ ᱢᱮᱱᱟᱜ ᱠᱤᱱ ᱥᱩᱢᱤᱛᱨᱟ ᱢᱩᱨᱢᱩ ᱛᱤᱠᱤᱱ, ᱟᱨ ᱟᱵᱚ ᱡᱟᱦᱟᱸ ᱛᱤᱱᱟᱹᱜ ᱜᱮ ᱥᱮᱸᱜᱮᱞ ᱨᱮᱱ ᱱᱮᱛᱟ ᱠᱚ, ᱠᱟᱨᱡᱽᱠᱟᱨᱛᱟ ᱠᱚᱵᱚᱱ ᱡᱩᱲᱟᱹᱣ ᱟᱠᱟᱱᱟ, ᱥᱟᱱᱟᱢ ᱠᱚ ᱤᱧ ᱯᱟᱥᱴᱟ ᱥᱮᱫ ᱠᱷᱚᱱ ᱥᱟᱨᱦᱟᱣ ᱟᱨ ᱡᱚᱦᱟᱨ᱾ ᱟᱫᱚ ᱱᱚᱜᱼᱚᱭ ᱜᱟᱯᱟ 21 ᱟᱜᱚᱥᱴ ᱠᱟᱱᱟ ᱟᱨ 2024 ᱥᱟᱞ ᱠᱟᱱᱟ᱾ ᱟᱫᱚ ᱱᱚᱜᱼᱚᱭ ᱠᱤᱪᱷᱩ ᱜᱟᱱ ᱥᱳᱥᱟᱞ ᱢᱤᱰᱤᱭᱟ ᱠᱚᱨᱮ ᱟᱨ ᱤᱭᱩᱴᱩᱵᱽ ᱪᱮᱱᱮᱞ ᱠᱚᱨᱮ ᱧᱮᱞᱚᱜ ᱠᱟᱱᱟ ᱡᱮ ᱜᱟᱯᱟ ᱫᱚ ᱵᱷᱟᱨᱚᱛ ᱠᱚ ᱵᱚᱱᱫᱮᱜᱼᱟ, ᱚᱱᱟ ᱨᱤᱡᱟᱨᱵᱷᱮᱥᱚᱱ ᱤᱭᱟᱹ ᱤᱫᱤ ᱠᱟᱛᱮ, SC ST ᱟᱜ ᱡᱟᱦᱟᱸ ᱨᱤᱡᱟᱨᱵᱷᱮᱥᱚᱱ ᱥᱩᱯᱨᱤᱢ ᱠᱳᱨᱴ ᱯᱟᱥᱴᱟ ᱥᱮᱫ ᱠᱷᱚᱱ ᱡᱟᱦᱟᱸ ᱤᱭᱟᱹ ᱟᱠᱟᱱᱟ, ᱚᱱᱟ ᱫᱚ ᱧᱮᱞᱚᱜ ᱠᱟᱱᱟ ᱤᱭᱩᱴᱩᱵᱽ ᱪᱮᱱᱮᱞ ᱠᱚᱨᱮ ᱡᱮ ᱜᱟᱯᱟ ᱠᱚ ᱵᱚᱱᱫᱮᱫ ᱜᱮᱭᱟ᱾ ᱟᱫᱚ ᱟᱵᱚ ᱥᱮᱫ ᱠᱷᱚᱱᱟᱜ ᱢᱟ ᱱᱟᱭᱛᱤᱠ ᱥᱚᱢᱚᱨᱛᱷᱚᱱ ᱞᱮᱠᱟᱜᱮ ᱵᱚᱱ ᱤᱭᱟᱹ ᱟᱠᱟᱜᱼᱟ᱾ ᱨᱳᱰ ᱠᱚᱨᱮ ᱢᱟ ᱵᱟᱵᱚᱱ ᱟᱬᱜᱚᱱᱟ, ᱚᱱᱠᱟ ᱫᱷᱟᱨᱟ ᱟᱵᱚ ᱥᱮᱫ ᱠᱷᱚᱱ ᱢᱟ, ᱟᱵᱚ ᱵᱚᱱ ᱵᱟᱰᱟᱭᱟ, ᱚᱱᱠᱟᱞᱤᱧ, ᱢᱟᱱᱮ, ᱟᱹᱞᱤᱧ ᱴᱷᱮᱱ ᱫᱚ ᱚᱱᱠᱟᱜᱮ ᱵᱟᱰᱟᱭ ᱢᱮᱱᱟᱜᱼᱟ᱾ ᱟᱫᱚ ᱟᱞᱮ ᱰᱤᱯᱟᱨᱴ ᱠᱚᱨᱮ ᱠᱚ ᱠᱩᱞᱤᱭᱮᱫ ᱞᱤᱧᱟ, ᱢᱮᱱᱟ ᱠᱚ, "ᱜᱟᱯᱟ ᱫᱚ ᱵᱷᱟᱨᱚᱛ ᱯᱮ ᱵᱚᱱᱫᱮᱜᱼᱟ?" ᱟᱫᱚᱧ ᱢᱮᱛᱟ ᱠᱚ ᱠᱟᱱᱟ, "ᱦᱳᱭ, ᱵᱚᱱᱫᱮᱫ ᱜᱮᱭᱟᱞᱮ, ᱠᱟᱨᱚᱱ ᱟᱞᱮᱭᱟᱜ ᱱᱚᱣᱟ ᱠᱚ ᱪᱷᱮᱲ ᱪᱷᱟᱲᱮᱫ ᱫᱚ, ᱟᱞᱮᱭᱟᱜ ᱱᱚᱣᱟ ᱡᱟᱦᱟᱸ ᱥᱚᱝᱵᱤᱫᱷᱟᱱᱤᱠ ᱟᱞᱮᱭᱟᱜ ᱡᱩᱲᱩ, SC ST ᱟᱜ ᱡᱩᱲᱩ, ᱱᱚᱣᱟ ᱦᱚᱸᱠᱚ ᱪᱷᱤᱱ ᱪᱷᱟᱹᱛᱩᱨᱮᱜᱼᱟ ᱥᱩᱯᱨᱤᱢ ᱠᱳᱨᱴ ᱨᱮᱱ ᱡᱟᱡᱽ ᱠᱚ᱾ ᱚᱱᱟ ᱤᱫᱤ ᱠᱟᱛᱮ ᱟᱞᱮ ᱫᱚ ᱱᱚᱣᱟ ᱵᱚᱱᱫᱤ ᱫᱚᱞᱮ ᱥᱚᱢᱚᱨᱛᱷᱚᱱᱮᱫ ᱜᱮᱭᱟ ᱟᱨ ᱵᱚᱱᱫᱤ ᱦᱳᱱᱟ ᱪᱟᱦᱤᱭᱮ᱾ ᱟᱯᱮ ᱢᱟ ᱟᱞᱮᱭᱟᱜ ᱡᱩᱲᱩ ᱢᱟ ᱵᱟᱝ ᱠᱟᱱᱟ, ᱛᱚ ᱚᱱᱟ ᱛᱚ ᱟᱯᱮ ᱫᱚ ᱵᱟᱭ ᱦᱟᱹᱥᱩᱭᱮᱫ ᱯᱮᱭᱟ᱾ ᱟᱞᱮᱭᱟᱜ ᱡᱩᱲᱩ ᱠᱟᱱᱟ, ᱟᱞᱮ ᱦᱟᱹᱥᱩᱭᱮᱫ ᱞᱮᱜᱮᱭᱟ᱾ ᱟᱫᱚ ᱱᱚᱣᱟ ᱫᱚ ᱡᱟᱦᱟᱸ ᱞᱮᱠᱟ ᱪᱟᱨᱪᱟ ᱢᱮᱱᱟᱜᱼᱟ, ᱱᱚᱣᱟ ᱫᱚ ᱢᱟᱱᱮ ᱜᱚᱨᱚᱢ ᱜᱮᱭᱟ ᱪᱟᱨᱪᱟ ᱫᱚ᱾ ᱫᱚᱥᱟᱨ ᱫᱚ ᱱᱚᱣᱟ ᱞᱤᱧ ᱢᱮᱱᱟ ᱡᱮ ᱱᱚᱜᱼᱚᱭ ᱡᱮ ᱱᱤᱛᱚᱜ ᱟᱵᱚ ᱠᱟᱹᱢᱤ ᱦᱚᱨᱟ ᱨᱮᱵᱚ ᱞᱟᱜᱟᱣ ᱟᱠᱟᱱᱟ, ᱡᱮ ᱟᱹᱛᱩ ᱵᱚᱱ ᱵᱟᱧᱪᱟᱣᱟ, ᱥᱚᱢᱟᱡᱽ ᱵᱚ ᱞᱟᱦᱟᱭᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱱᱚᱣᱟ ᱠᱚ᱾ ᱟᱨ ᱱᱚᱣᱟ ᱞᱟᱦᱟᱨᱮ ᱟᱵᱚ ᱥᱮᱸᱜᱮᱞ ᱱᱮᱛᱟ ᱠᱚ ᱟᱨ ᱠᱟᱨᱡᱚᱠᱚᱨᱛᱟ ᱠᱚ ᱪᱷᱩᱴᱟᱹᱣ ᱟᱠᱟᱱ ᱜᱮᱭᱟ᱾ ᱟᱨ ᱱᱚᱣᱟ ᱡᱩᱫᱤ ᱥᱟᱶᱛᱟ ᱥᱚᱢᱟᱡᱽ ᱠᱷᱚᱱᱟᱜ ᱵᱟᱭ ᱥᱟᱦᱟᱜᱼᱟ ᱟᱨ ᱱᱚᱣᱟ ᱥᱚᱛᱤ ᱯᱨᱚᱛᱷᱟ ᱞᱮᱠᱟ ᱜᱮ ᱛᱟᱦᱮᱱᱟ, ᱮᱱᱠᱷᱟᱱ ᱫᱚ ᱦᱚᱲ ᱠᱚᱵᱚ ᱟᱫ ᱪᱟᱵᱟᱜᱼᱟ ᱟᱨ ᱵᱚ ᱜᱚᱡ ᱪᱟᱵᱟᱜᱼᱟ ᱢᱮᱱ ᱜᱟᱱᱚᱜᱼᱟ᱾ ᱟᱫᱚ ᱟᱵᱚ ᱨᱮᱱ ᱥᱟᱸᱜᱮ ᱦᱚᱲ ᱢᱟ ᱱᱚᱣᱟ ᱨᱮᱭᱟᱜ ᱵᱩᱡᱷᱟᱹᱣ ᱵᱟᱹᱱᱩᱜᱼᱟ, ᱵᱟᱰᱟᱭ ᱵᱟᱹᱱᱩᱜᱼᱟ᱾ ᱟᱨ ᱪᱮᱫ ᱞᱮᱠᱟᱛᱮ ᱫᱤᱥᱚᱢ ᱫᱩᱱᱤᱭᱟᱹ ᱫᱷᱟᱹᱨᱛᱤ ᱫᱟᱹᱲᱤᱜᱼᱟ, ᱚᱱᱟ ᱨᱮᱭᱟᱜ ᱦᱚᱸ ᱟᱵᱚ ᱨᱮᱱ ᱢᱟᱹᱡᱷᱤ ᱠᱚ ᱵᱟᱠᱚ ᱵᱟᱲᱟᱭᱟ᱾ ᱱᱚᱜᱼᱚᱭ ᱱᱤᱛᱚᱜ ᱟᱵᱚᱣᱟᱜ ᱱᱚᱣᱟ ᱤᱫᱤ ᱠᱟᱛᱮ ᱵᱚᱱ ᱵᱟᱲᱟᱭ ᱦᱚᱪᱚᱭᱮᱫ ᱠᱚᱣᱟ, ᱠᱤᱪᱷᱩ ᱜᱟᱱ ᱫᱚᱠᱚ ᱵᱟᱲᱟᱭᱮᱫ ᱜᱮᱭᱟ ᱡᱮ ᱥᱟᱞᱠᱷᱟᱱ ᱢᱩᱨᱢᱩ ᱱᱤᱛᱚᱜ ᱱᱚᱣᱟ ᱟᱹᱛᱩ ᱫᱤᱥᱚᱢ ᱨᱮᱦᱚᱸ ᱡᱚᱱᱚᱛᱚᱱᱛᱨᱚ ᱞᱟᱹᱜᱩᱭ ᱢᱮᱱᱮᱫᱼᱟ᱾ ᱦᱤᱭᱩᱢᱟᱱ ᱨᱟᱭᱤᱴᱥ ᱞᱟᱹᱜᱩᱭ ᱢᱮᱱᱮᱜᱼᱟ, ᱥᱚᱝᱵᱤᱫᱷᱟᱱ ᱞᱟᱹᱜᱩᱭ ᱢᱮᱱᱮᱜᱼᱟ᱾ ᱟᱫᱚ ᱱᱚᱣᱟ ᱠᱚ ᱞᱟᱹᱜᱩ ᱞᱮᱱᱠᱷᱟᱱ ᱟᱵᱚᱣᱟᱜ ᱱᱚᱣᱟ ᱫᱚᱠᱟᱱ ᱡᱟᱦᱟᱸ ᱪᱟᱞᱟᱜ ᱠᱟᱱᱟ ᱛᱟᱦᱮᱸ ᱨᱩᱢᱩᱜ ᱵᱩᱞᱩᱜ ᱣᱟᱞᱟ, ᱱᱩᱠᱩ ᱠᱚ ᱵᱚᱛᱚᱨ ᱡᱚᱝ ᱠᱟᱱᱟ ᱡᱮ ᱱᱚᱣᱟ ᱱᱩᱱᱟᱹᱜ ᱡᱩᱜᱽ ᱡᱩᱜᱽ ᱠᱷᱚᱱ ᱵᱚ ᱪᱟᱹᱞᱩ ᱟᱹᱜᱩ ᱠᱮᱫ, ᱱᱤᱛᱚᱜ ᱥᱟᱞᱠᱷᱟᱱ ᱢᱩᱨᱢᱩᱭ ᱵᱚᱱᱫᱮᱜᱼᱟ ᱱᱚᱣᱟ᱾ ᱛᱟᱨᱟ ᱫᱚᱠᱚ ᱵᱚᱛᱚᱨ ᱡᱚᱝ ᱠᱟᱱᱟ᱾ ᱟᱨ ᱛᱟᱨᱟ ᱫᱚᱠᱚ ᱢᱮᱱᱮᱜᱼᱟ, ᱴᱷᱤᱠᱚᱜ ᱜᱮᱭᱟ᱾ ᱟᱫᱚ ᱟᱵᱚᱨᱮᱱ ᱥᱟᱸᱜᱮ ᱦᱚᱲ ᱫᱚ ᱵᱟᱝ ᱵᱟᱰᱟᱭ ᱠᱚ ᱠᱟᱨᱚᱱ ᱛᱮ ᱱᱩᱠᱩ ᱫᱚ ᱱᱚᱣᱟ ᱫᱚ ᱪᱮᱫ ᱦᱚᱸ ᱵᱟᱠᱚ ᱨᱚᱲᱮᱫᱼᱟ ᱛᱟᱨᱟ ᱫᱚ᱾ ᱟᱨ ᱟᱵᱚᱨᱮᱱ ᱦᱚᱲ ᱫᱚ ᱱᱚᱣᱟ ᱠᱚᱫᱚ ᱟᱹᱛᱩ ᱫᱤᱥᱚᱢ ᱨᱮ ᱩᱱᱟᱹᱜ ᱡᱩᱜᱽ ᱡᱩᱜᱽ ᱠᱷᱚᱱᱟᱜ ᱥᱚᱢᱟᱡᱽ ᱥᱮ ᱥᱚᱢᱟᱡᱽ ᱢᱮᱱᱟᱜᱼᱟ, ᱟᱹᱛᱩ ᱢᱮᱱᱟᱜᱼᱟ, ᱱᱚᱣᱟ ᱠᱚ ᱪᱟᱹᱞᱩᱜ ᱢᱟ ᱥᱮ ᱱᱚᱣᱟ ᱠᱚ ᱦᱚᱸ ᱢᱤᱫᱴᱟᱝ ᱥᱤᱥᱴᱮᱢ ᱠᱟᱱᱟ ᱥᱮ ᱟᱭᱤᱱ ᱠᱟᱹᱱᱩᱱ ᱠᱟᱱᱟ ᱡᱮ ᱫᱤᱥᱚᱢ ᱱᱚᱝᱠᱟ ᱛᱮ ᱪᱟᱞᱟᱜ ᱠᱟᱱᱟ, ᱱᱚᱣᱟ ᱠᱚᱨᱮᱱᱟᱜ ᱦᱚᱸ ᱡᱟᱱᱠᱟᱨᱤ ᱟᱵᱚᱨᱮᱱ ᱢᱟᱹᱡᱷᱤ ᱢᱚᱬᱮ ᱦᱚᱲ ᱴᱷᱮᱱ ᱵᱟᱹᱱᱩᱜᱼᱟ᱾ ᱫᱚᱥᱟᱨ ᱡᱤᱱᱤᱥ, ᱱᱤᱛᱚᱜ ᱡᱟᱦᱟᱸ ᱡᱷᱟᱲᱠᱷᱚᱸᱰ ᱨᱮᱭᱟᱜ ᱵᱚᱥᱛᱩ ᱥᱛᱷᱤᱛᱤ, ᱱᱤᱛᱚᱜ ᱫᱚ ᱱᱚᱜᱼᱚᱭ ᱦᱤᱡᱩᱜ ᱠᱟᱱ 2-3 ᱢᱟᱹᱦᱱᱟᱹ ᱯᱚᱨᱮ ᱠᱷᱟᱡ ᱜᱮ ᱤᱞᱮᱠᱥᱚᱱ ᱠᱚᱨᱮᱱᱟᱜ ᱢᱚᱛᱞᱚᱵ ᱤᱭᱟᱹ ᱢᱮᱱᱟᱜᱼᱟ᱾ ᱟᱫᱚ ᱱᱚᱣᱟ ᱤᱫᱤ ᱠᱟᱛᱮᱫ ᱟᱵᱚᱨᱮᱱᱤᱡ ᱱᱚᱰᱮ ᱡᱟᱦᱟᱸ ᱜᱮ ᱢᱮᱱᱟᱜ ᱠᱚᱣᱟ ᱱᱮᱛᱟ ᱠᱚ, ᱠᱷᱟᱥ ᱠᱟᱨ ᱟᱹᱫᱤᱵᱟᱹᱥᱤ ᱱᱮᱛᱟ ᱠᱚ, ᱱᱤᱛᱚᱜ ᱱᱩᱠᱩ ᱫᱚᱠᱚ ᱫᱟᱹᱲ ᱵᱟᱲᱟᱭ ᱠᱟᱱᱟ, ᱚᱠᱟ ᱥᱮᱱ ᱠᱷᱚᱱᱟᱜ ᱴᱤᱠᱤᱴ ᱤᱧ ᱧᱟᱢᱟ᱾ ᱢᱟᱱᱮ ᱨᱤᱡᱟᱨᱵᱷ ᱥᱤᱴ ᱠᱷᱚᱱᱮ ᱫᱟᱲᱮ ᱟᱠᱟᱱ ᱨᱮᱦᱚᱸ ᱩᱱᱤ ᱫᱚ ᱱᱚᱣᱟᱭ ᱪᱤᱱᱛᱟᱹ ᱡᱚᱝ ᱠᱟᱱᱟ, ᱤᱧ ᱚᱠᱟ ᱥᱮᱫ ᱠᱷᱚᱱᱟᱜ ᱟᱨᱚ ᱢᱤᱫ ᱫᱷᱟᱣ ᱜᱟᱱ ᱮᱢᱮᱞᱮᱧ ᱵᱮᱱᱟᱜᱼᱟ, ᱟᱨᱚ ᱢᱤᱫ ᱫᱷᱟᱣ ᱜᱟᱱ ᱢᱩᱠᱷᱭᱚᱢᱚᱱᱛᱨᱤᱧ ᱵᱮᱱᱟᱜᱼᱟ, ᱥᱮ ᱟᱨᱚ ᱢᱤᱫ ᱫᱷᱟᱣ ᱜᱟᱱ ᱢᱚᱱᱛᱨᱤᱧ ᱵᱮᱱᱟᱜᱼᱟ᱾ ᱞᱮᱠᱤᱱ ᱟᱹᱫᱤᱵᱟᱹᱥᱤᱭᱟᱜ ᱚᱱᱟ ᱥᱤᱴ ᱠᱷᱚᱱᱮᱢ ᱫᱟᱲᱮᱜ ᱠᱟᱱ ᱫᱚ, ᱟᱢ ᱫᱚ ᱟᱹᱫᱤᱵᱟᱹᱥᱤᱭᱟᱜ ᱥᱤᱴ ᱠᱷᱚᱱᱮᱢ ᱫᱟᱲᱮᱜ ᱠᱟᱱᱟ, ᱟᱨ ᱟᱢ ᱫᱚ ᱟᱹᱫᱤᱵᱟᱹᱥᱤᱭᱟᱜ ᱪᱮᱫ ᱤᱧ ᱠᱟᱹᱢᱤᱭᱟ ᱥᱮ ᱪᱮᱫ ᱵᱟᱹᱧ ᱠᱟᱹᱢᱤᱭᱟ, ᱚᱱᱟ ᱨᱮᱭᱟᱜ ᱫᱚ ᱪᱤᱱᱛᱟᱹ ᱵᱟᱹᱱᱩᱜ ᱛᱟᱢᱟ᱾ ᱪᱮᱫ ᱪᱤᱱᱛᱟᱹ ᱛᱟᱢ ᱢᱮᱱᱟᱜᱼᱟ? ᱪᱮᱫ ᱞᱮᱠᱟᱨᱮ ᱟᱨᱚ ᱜᱤᱧ ᱤᱭᱟᱹᱧ ᱵᱮᱱᱟᱜᱼᱟ, ᱮᱢᱮᱞᱮᱧ ᱵᱮᱱᱟᱜᱼᱟ᱾ ᱟᱨᱮ, ᱮᱢᱮᱞᱮ ᱫᱚᱢ ᱵᱮᱱᱟᱣ ᱟᱠᱟᱱ ᱜᱮᱭᱟ᱾ एक तो रिजर्व सीट से जीत के जाता है, लेकिन रिजर्व सीट में कोई और आदिवासी का तो बातें नहीं कर रहे हैं, आदिवासी का तो काम ही नहीं कर रहे।